ᱠᱚ, ᱱᱚᱣᱟ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫᱟ, ᱡᱟᱦᱟᱸ ᱫᱚ ᱢᱤᱫᱴᱟᱝ ᱯᱩᱞᱤᱥ ᱠᱚ ᱛᱩᱧ ᱠᱟᱫᱮᱭᱟ ᱛᱚᱛᱠᱟ ᱨᱮ, ᱛᱩᱧ ᱥᱚᱢᱵᱚᱜ ᱠᱟᱫᱮᱭᱟ ᱠᱚ᱾ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫᱟ, ᱡᱟᱦᱟᱸ ᱫᱚ ᱢᱤᱫᱴᱟᱝ ᱯᱩᱞᱤᱥ ᱠᱚ ᱛᱩᱧ ᱠᱟᱫᱮᱭᱟ ᱛᱚᱛᱠᱟ ᱨᱮ᱾ ᱛᱚ ᱜᱟᱛᱮ ᱠᱚ, ᱱᱚᱜᱼᱚᱭ ᱯᱮ ᱧᱮᱞᱮᱫ ᱠᱟᱱ ᱵᱷᱤᱰᱤᱭᱳ ᱨᱮᱭᱟᱜ ᱥᱠᱨᱤᱱ ᱨᱮ, ᱡᱟᱦᱟᱸ ᱫᱚ ᱯᱩᱞᱤᱥ ᱠᱚ ᱛᱩᱧ ᱠᱟᱫᱮᱭᱟ ᱛᱚᱛᱠᱟ ᱨᱮ, ᱛᱩᱧ ᱵᱤᱫ ᱠᱟᱫᱮᱭᱟ ᱠᱚ᱾ ᱛᱚ ᱜᱟᱛᱮ ᱠᱚ, ᱱᱚᱜᱼᱚᱭ ᱡᱟᱦᱟᱸ ᱮᱦᱚᱵ ᱨᱮ ᱵᱷᱤᱰᱤᱭᱳ ᱠᱞᱤᱯ ᱵᱚᱱ ᱧᱮᱞ ᱧᱟᱢ ᱠᱮᱫᱟ, ᱡᱟᱦᱟᱸ ᱫᱚ ᱢᱤᱫᱴᱟᱝ ᱯᱩᱞᱤᱥ ᱯᱨᱚᱥᱟᱥᱚᱱ, ᱢᱮᱛᱟᱜ ᱢᱮ ᱢᱤᱫᱴᱟᱝ ᱯᱩᱞᱤᱥ ᱛᱚᱛᱠᱟ ᱨᱮᱠᱚ ᱛᱩᱧ ᱵᱤᱫ ᱠᱟᱫᱮᱭᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱡᱟᱦᱟᱸ ᱫᱚ ᱯᱩᱞᱤᱥ ᱯᱨᱚᱥᱟᱥᱚᱱ ᱫᱚ ᱟᱵᱚ ᱱᱚᱣᱟ ᱫᱤᱥᱚᱢ ᱨᱮ ᱥᱩᱨᱚᱠᱥᱟ ᱵᱮᱵᱚᱥᱛᱷᱟ ᱞᱟᱹᱜᱤᱫ ᱠᱟᱱᱟ ᱠᱚ, ᱢᱮᱱᱠᱷᱟᱱ ᱪᱮᱫ ᱠᱚ ᱨᱟᱸᱜᱟᱣ ᱮᱱᱛᱮ ᱥᱮ ᱪᱮᱫ ᱠᱚ ᱮᱸᱫᱽᱨᱮᱭᱮᱱ ᱛᱮ ᱱᱩᱭ ᱯᱩᱞᱤᱥ ᱯᱨᱚᱥᱟᱥᱚᱱ ᱦᱚᱸᱠᱚ ᱛᱩᱧ ᱵᱤᱫ ᱠᱟᱫᱮᱭᱟ ᱛᱚᱛᱠᱟ ᱨᱮ᱾ ᱡᱟᱦᱟᱸ ᱫᱚ ᱱᱚᱜᱼᱚᱭ ᱵᱷᱤᱰᱤᱭᱳ ᱠᱞᱤᱯ ᱨᱮᱵᱚᱱ ᱧᱮᱞ ᱧᱟᱢ ᱠᱮᱫᱟ, ᱟᱹᱰᱤ ᱡᱳᱨ ᱠᱚ ᱛᱩᱧ ᱵᱤᱫ ᱠᱟᱫᱮᱭᱟ, ᱡᱟᱦᱟᱸ ᱫᱚ ᱛᱚᱛᱠᱟ ᱨᱮ ᱧᱮᱞ ᱧᱟᱢᱚᱜ ᱠᱟᱱ ᱛᱟᱭᱟ, ᱯᱩᱨᱟᱹ ᱠᱷᱟᱛᱟᱨᱱᱟᱠ ᱠᱚ ᱛᱩᱧ ᱵᱤᱫ ᱠᱟᱫᱮᱭᱟ᱾ ᱟᱨ ᱡᱟᱦᱟᱸ ᱫᱚ ᱱᱚᱜᱼᱚᱭ ᱠᱚ ᱥᱟᱵ ᱤᱫᱤᱭᱮ ᱠᱟᱱ, ᱚᱱᱟ ᱥᱟᱵ ᱤᱫᱤᱭᱮ ᱠᱟᱱᱟ ᱢᱤᱫᱴᱮᱡ ᱟᱡ ᱥᱟᱭᱤᱰ ᱨᱮ ᱢᱤᱫᱴᱮᱡ ᱠᱩᱲᱤ᱾ ᱟᱜᱼᱥᱟᱨ ᱫᱚ ᱟᱵᱚ ᱥᱟᱱᱛᱟᱲ ᱦᱚᱲ ᱴᱷᱮᱡ ᱜᱮ ᱛᱟᱦᱮᱱᱟ, ᱢᱮᱱᱠᱷᱟᱱ ᱟᱵᱚ ᱥᱟᱱᱛᱟᱲ ᱦᱚᱲ ᱴᱷᱮᱡ ᱱᱚᱣᱟ ᱟᱜᱼᱥᱟᱨ ᱛᱟᱦᱮᱱᱟ, ᱟᱨ ᱢᱮᱱᱠᱷᱟᱱ ᱪᱮᱫᱟᱜ ᱠᱚ ᱛᱩᱧ ᱵᱤᱫ ᱤᱫᱤᱭᱟ? ᱱᱚᱣᱟ ᱪᱮᱫ ᱠᱟᱛᱷᱟ ᱠᱟᱱᱟ ᱢᱮᱱᱛᱮ, ᱱᱤᱱᱟᱹᱜ ᱪᱮᱫ ᱠᱚ ᱨᱟᱸᱜᱟᱣ ᱮᱱᱛᱮ ᱡᱟᱦᱟᱸ ᱫᱚ ᱱᱩᱭ ᱯᱩᱞᱤᱥ ᱯᱨᱚᱥᱟᱥᱚᱱ ᱦᱚᱸᱠᱚ ᱛᱩᱧ ᱵᱤᱫ ᱟᱠᱟᱫᱮᱭᱟ? ᱚᱱᱟ ᱵᱷᱤᱰᱤᱭᱳ ᱠᱞᱤᱯ ᱨᱮᱵᱚᱱ ᱧᱮᱞᱮᱫ ᱠᱟᱱᱟ ᱟᱨ ᱵᱚᱱ ᱵᱟᱰᱟᱭ ᱠᱟᱱᱟ᱾ ᱢᱟᱱᱟᱭᱮᱫ ᱠᱚᱣᱟ ᱵᱚᱞᱮ ᱟᱞᱮᱭᱟᱜ ᱡᱚᱢᱤᱱ ᱠᱟᱱᱟ, ᱡᱚ 3 ᱢᱟᱹᱦᱱᱟᱹ ᱴᱟᱭᱤᱢ ᱮᱢᱟᱞᱮ ᱯᱮ, ᱦᱟᱭ ᱠᱳᱨᱴ ᱠᱷᱚᱱ ᱞᱮ ᱤᱭᱟᱹ ᱵᱚᱞᱮ ᱞᱮ ᱮᱱᱛᱮᱫ ᱞᱮ ᱠᱟᱜᱚᱡᱽ ᱞᱮ ᱛᱮᱭᱟᱨ ᱟᱯᱮᱭᱟ ᱟᱨ ᱵᱚᱞᱮ ᱞᱮ ᱦᱟᱭ ᱠᱳᱨᱴ ᱨᱮᱱᱟᱜ ᱩᱫᱩᱜ ᱟᱯᱮᱭᱟ᱾ ᱛᱟᱦᱞᱮ ᱚᱱᱟ ᱡᱚᱢᱤᱱ ᱨᱩᱣᱟᱹᱲ ᱠᱟᱛᱟ ᱞᱮᱯᱮ, ᱟᱞᱮ ᱫᱚ ᱚᱲᱟᱜ ᱠᱷᱚᱱ ᱠᱚ ᱚᱨ ᱛᱚᱞ ᱞᱮᱭᱟ᱾ ᱟᱜᱮ ᱫᱤᱱ ᱨᱮ ᱡᱤᱞ ᱠᱚ ᱫᱟᱞ ᱠᱮᱫ ᱠᱚᱣᱟ, ᱠᱤᱪᱨᱤᱡ ᱠᱚ ᱤᱪᱨᱟᱹ ᱠᱮᱫ ᱛᱟᱞᱮᱭᱟ, ᱞᱮᱠᱤᱱ ᱦᱤᱡᱩᱜ ᱟᱱᱮ ᱣᱟᱞᱟ ᱫᱤᱱ ᱨᱮᱫᱚ ᱵᱟᱝ, ᱚᱲᱟᱜ ᱠᱷᱚᱱ ᱠᱚ ᱚᱨ ᱛᱚᱞ ᱞᱮᱭᱟ ᱟᱨ ᱠᱚ ᱜᱚᱡ ᱞᱮᱭᱟ᱾ ᱠᱚᱲᱟ ᱜᱤᱫᱽᱨᱟᱹ ᱠᱚ ᱜᱚᱡ ᱞᱮᱭᱟ, ᱠᱩᱲᱤ ᱜᱤᱫᱽᱨᱟᱹ ᱠᱚ ᱜᱚᱡ ᱠᱚᱣᱟ, ᱠᱚᱲᱟ ᱢᱟ ᱠᱚᱲᱟ ᱜᱮᱠᱚ ᱜᱚᱡ ᱠᱚ, ᱢᱮᱱᱠᱷᱟᱱ ᱯᱩᱞᱤᱥ ᱩᱱᱟᱹᱜ ᱵᱚᱞᱮ ᱟᱫᱮᱥ ᱮ ᱮᱢ ᱠᱟᱜ ᱠᱚᱣᱟ, ᱱᱚᱨᱮᱱᱫᱨᱚ ᱢᱳᱫᱤ ᱥᱮ ᱦᱮᱢᱚᱱᱛ ᱥᱚᱨᱮᱱ ᱮ ᱮᱢ ᱠᱟᱜ ᱠᱚᱣᱟ, ᱞᱮᱠᱤᱱ ᱠᱩᱲᱤ ᱵᱚᱞᱮ ᱵᱮᱤᱡᱽᱡᱚᱛ ᱠᱚᱯᱮ, ᱚᱨ ᱪᱤᱨᱟᱹ ᱠᱚ ᱛᱟᱠᱚ ᱯᱮ ᱠᱤᱪᱨᱤᱡ ᱠᱚ᱾ ᱠᱤᱪᱨᱤᱡ ᱠᱚ ᱚᱨ ᱪᱤᱨᱟᱹ ᱠᱮᱫ ᱛᱟᱯᱮᱭᱟ? ᱚᱨ ᱪᱤᱨᱟᱹ ᱟᱠᱟᱫ ᱛᱟᱞᱮᱭᱟ᱾ ᱥᱤᱠᱟᱹᱨ ᱠᱚ ᱪᱟᱞᱟᱜ ᱠᱟᱱᱟ, ᱚᱱᱠᱟ ᱠᱚ ᱞᱟᱜᱟᱣ ᱟᱠᱟᱫ ᱞᱮᱭᱟ᱾ ᱛᱤᱱᱟᱹᱜ ᱞᱮ ᱥᱮᱣᱟ ᱠᱮᱫᱟ ᱚᱸᱰᱮ ᱵᱚᱞᱮ, ᱪᱤᱞᱤ ᱦᱚᱸ ᱵᱟᱠᱚ ᱵᱟᱧᱪᱟᱣ, ᱪᱤᱞᱤ ᱦᱚᱸ ᱥᱟᱛ ᱵᱟᱠᱚ ᱞᱟᱜ᱾ ᱟᱯᱮ ᱴᱷᱮᱱ ᱞᱮ ᱱᱮᱦᱚᱨᱚᱜ ᱠᱟᱱᱟ, ᱵᱟᱝ ᱫᱚ ᱢᱩᱠᱷᱤᱭᱟᱹ ᱵᱷᱳᱴ ᱞᱮ ᱮᱢᱟ ᱠᱚᱣᱟ, ᱵᱟᱝ ᱫᱚ ᱱᱚᱨᱮᱱᱫᱨᱚ ᱢᱳᱫᱤ ᱵᱷᱳᱴ ᱞᱮ ᱮᱢᱟᱭᱟ, ᱵᱟᱝ ᱫᱚ ᱦᱮᱢᱚᱱᱛ ᱥᱚᱨᱮᱱ ᱵᱷᱳᱴ ᱞᱮ ᱮᱢᱟᱭᱟ᱾ ᱟᱞᱮ ᱫᱚ ᱥᱤᱵᱩ ᱥᱚᱨᱮᱱ ᱮ ᱪᱟᱞᱟᱣ ᱠᱷᱟᱡ ᱮᱠᱫᱚᱢ ᱪᱤᱞᱤ ᱦᱚᱸ ᱟᱯᱮ ᱴᱷᱮᱱ ᱞᱮ ᱱᱮᱦᱚᱨᱚᱜ ᱠᱟᱱᱟ, ᱵᱟᱞᱮ, ᱟᱯᱮ ᱫᱟᱭᱟ ᱛᱮᱞᱮ ᱵᱟᱪᱞᱟᱜ ᱠᱷᱟᱡ ᱦᱮᱸ, ᱟᱨ ᱡᱚᱢᱤᱱ ᱫᱚᱞᱮ ᱵᱟᱪᱞᱟᱣ ᱜᱮᱭᱟ, ᱚᱱᱟ ᱫᱚᱞᱮ ᱢᱮᱱᱮᱫ ᱜᱮᱭᱟ᱾ ᱟᱯᱮ ᱯᱮ ᱜᱚᱲᱚ ᱟᱞᱮ ᱠᱷᱟᱡ ᱟᱯᱮ ᱴᱷᱮᱱ ᱞᱮ ᱱᱮᱦᱚᱨᱚᱜ ᱠᱟᱱᱟ᱾ ᱪᱮᱫ ᱨᱟᱜ ᱫᱟᱞᱮ ᱥᱮᱛᱟᱜ ᱟᱹᱭᱩᱵ, ᱩᱱ ᱫᱤᱱ ᱠᱷᱚᱡ ᱵᱟᱞᱮ, ᱤᱱᱟᱹ 11 ᱛᱟᱹᱨᱤᱠᱷ ᱠᱚ ᱫᱟᱞ ᱠᱮᱫ ᱞᱮᱭᱟ, ᱤᱱᱟᱹ ᱠᱷᱚᱡ ᱫᱟᱠᱟ ᱵᱟᱞᱮ ᱡᱚᱢ ᱠᱟᱫᱟ᱾ ᱚᱠᱚᱭ ᱦᱚᱸ ᱵᱟᱹᱱᱩᱜ ᱠᱚᱣᱟ᱾ ᱟᱯᱮ ᱴᱷᱮᱱ ᱞᱮ ᱱᱮᱦᱚᱨᱚᱜ ᱠᱟᱱᱟ, ᱞᱮᱠᱤᱱ ᱢᱚᱫᱚᱫ ᱟᱞᱮ ᱯᱮ᱾ ᱟᱞᱮ ᱫᱚ ᱱᱤᱭᱟᱹ ᱠᱟᱛᱷᱟ ᱫᱚ ᱪᱤᱞᱤ ᱜᱮ ᱵᱟᱞᱮ ᱮᱢᱟ ᱠᱚᱣᱟ ᱵᱷᱳᱴ ᱫᱚ, ᱞᱟᱹᱭ ᱟᱯᱮᱭᱟᱞᱮ ᱟᱯᱮ᱾ ᱛᱚ ᱜᱟᱛᱮ ᱠᱚ, ᱱᱚᱜᱼᱚᱭ ᱡᱟᱦᱟᱸ ᱵᱷᱤᱰᱤᱭᱳ ᱠᱞᱤᱯ ᱵᱚᱱ ᱧᱮᱞ ᱧᱟᱢ ᱠᱮᱫᱟ, ᱡᱟᱦᱟᱸ ᱫᱚ ᱜᱚᱜᱚ ᱦᱚᱲ ᱠᱚ ᱨᱟᱜ ᱮᱫ ᱠᱟᱱᱟ ᱠᱚ, ᱦᱚᱢᱚᱨᱮᱫ ᱠᱟᱱᱟ ᱠᱚ, ᱡᱟᱦᱟᱸ ᱫᱚ ᱟᱹᱰᱤ ᱫᱩᱠ ᱠᱟᱛᱷᱟ ᱠᱚ ᱞᱟᱹᱭᱮᱫ ᱠᱟᱱᱟ, ᱡᱟᱦᱟᱸ ᱫᱚ ᱥᱟᱱᱛᱟᱲ ᱦᱚᱲᱟᱜ ᱡᱟᱭᱜᱟ ᱨᱮ ᱠᱳᱢᱯᱟᱱᱤ ᱠᱚ ᱵᱟᱹᱭᱴᱷᱟᱹᱣᱮᱫ ᱠᱟᱱᱟ, ᱡᱟᱦᱟᱸ ᱫᱚ ᱥᱚᱨᱠᱟᱨᱮ ᱠᱩᱞ ᱠᱟᱜ ᱠᱚᱣᱟ, ᱚᱸᱰᱮ ᱠᱳᱢᱯᱟᱱᱤ ᱠᱚ ᱵᱟᱹᱭᱴᱷᱟᱹᱣᱮᱫ ᱠᱟᱱᱟ, ᱢᱮᱱᱠᱷᱟᱱ ᱚᱱᱟ ᱡᱟᱭᱜᱟ ᱜᱮ ᱡᱟᱦᱟᱸ ᱫᱚ ᱵᱟᱜᱟᱞ ᱨᱮ ᱢᱮᱱᱟᱜᱼᱟ, ᱮᱴᱟᱜ ᱦᱚᱲᱟᱜ ᱡᱟᱭᱜᱟ ᱢᱮᱱᱟᱜᱼᱟ, ᱡᱟᱦᱟᱸ ᱫᱚ ᱫᱤᱠᱩ ᱠᱚᱣᱟᱜ ᱡᱟᱭᱜᱟ ᱢᱮᱱᱟᱜᱼᱟ, ᱚᱱᱟ ᱡᱟᱭᱜᱟ ᱨᱮᱫᱚ ᱵᱟᱠᱚ ᱞᱟᱜᱟᱣ ᱮᱫᱟ ᱠᱳᱢᱯᱟᱱᱤ, ᱟᱨ ᱱᱚᱣᱟ ᱡᱟᱦᱟᱸ ᱥᱟᱱᱛᱟᱲ ᱦᱚᱲᱟᱜ ᱡᱟᱭᱜᱟ ᱠᱟᱱ, ᱚᱱᱟ ᱡᱟᱭᱜᱟ ᱨᱮ ᱢᱮᱛᱟᱜ ᱢᱮ ᱠᱳᱢᱯᱟᱱᱤ ᱠᱚ ᱞᱟᱜᱟᱣ ᱮᱫᱟ, ᱥᱮ ᱥᱚᱨᱠᱟᱨ ᱟᱫᱮᱥ ᱮ ᱮᱢ ᱠᱟᱜ ᱠᱚᱣᱟ, ᱱᱚᱣᱟ ᱡᱟᱭᱜᱟ ᱨᱮ ᱠᱳᱢᱯᱟᱱᱤ ᱞᱟᱜᱟᱣ ᱯᱮ᱾ ᱟᱨ ᱵᱟᱠᱚ ᱟᱲᱟᱜ ᱠᱟᱱᱛᱮ ᱱᱩᱭ ᱠᱚ᱾ ᱢᱮᱱᱠᱷᱟᱱ ᱜᱟᱛᱮ ᱠᱚ, ᱱᱩᱠᱩ ᱦᱚᱲ ᱟᱵᱚ ᱥᱟᱱᱛᱟᱲ ᱦᱚᱲᱟᱜ ᱡᱟᱭᱜᱟ ᱨᱮ ᱵᱟᱠᱚ ᱞᱟᱜᱟᱣ ᱦᱚᱪᱚ ᱟᱠᱚ ᱠᱟᱱᱟ ᱟᱵᱚ ᱥᱟᱱᱛᱟᱲ ᱦᱚᱲ, ᱪᱮᱫᱟᱜ ᱥᱮ ᱱᱚᱣᱟ ᱨᱮ ᱟᱵᱚ ᱵᱚᱱ ᱪᱟᱥᱚᱵᱟᱥᱚᱜ ᱠᱟᱱᱟ᱾ ᱟᱨ ᱱᱚᱣᱟᱛᱮ ᱟᱵᱚ ᱦᱚᱲᱟᱜ ᱡᱟᱭᱜᱟ ᱨᱮᱜᱮ ᱱᱚᱝᱠᱟᱱᱟᱜ ᱠᱟᱹᱨᱠᱷᱟᱱᱟ ᱠᱚ ᱞᱟᱜᱟᱣᱮᱫ ᱠᱟᱱᱟ, ᱡᱟᱦᱟᱸ ᱫᱚ ᱫᱤᱠᱩᱣᱟᱜ ᱚᱱᱟ ᱥᱟᱭᱤᱰ ᱨᱮ ᱢᱮᱱᱟᱜ ᱡᱟᱭᱜᱟ, ᱩᱱᱠᱩᱣᱟᱜ ᱨᱮᱫᱚ ᱵᱟᱠᱚ, ᱥᱟᱱᱛᱟᱲ ᱦᱚᱲᱟᱜ ᱡᱟᱭᱜᱟ ᱨᱮᱠᱚ ᱞᱟᱜᱟᱣᱮᱫ ᱠᱟᱱᱟ᱾ ᱚᱱᱟ ᱤᱭᱟᱹᱛᱮ ᱱᱩᱠᱩ ᱥᱟᱱᱛᱟᱲ ᱦᱚᱲ ᱵᱟᱠᱚ ᱟᱲᱟᱜ ᱠᱟᱱᱟ᱾ ᱛᱚ ᱡᱟᱦᱟᱸᱭ ᱜᱮ ᱱᱚᱣᱟ ᱡᱟᱭᱜᱟ ᱫᱚ ᱵᱟᱢ ᱟᱲᱟᱜ ᱜᱮᱭᱟ, ᱛᱚ ᱜᱟᱛᱮ ᱠᱚ, ᱵᱟᱠᱚ ᱟᱲᱟᱜ ᱠᱟᱱ ᱠᱷᱟᱡ ᱱᱩᱠᱩ ᱯᱩᱞᱤᱥ ᱫᱚ ᱱᱩᱠᱩ ᱪᱮᱛᱟᱱ ᱨᱮ ᱫᱟᱫᱟᱞ ᱠᱚ ᱮᱦᱚᱵ ᱮᱱᱟ᱾ ᱱᱚᱜᱼᱚᱭ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫᱟ, ᱡᱟᱦᱟᱸ ᱫᱚ ᱱᱩᱠᱩ ᱜᱚᱜᱚ ᱦᱚᱲ ᱠᱚ ᱛᱟᱦᱮᱸ ᱠᱟᱱᱟ ᱥᱮ ᱵᱟᱵᱟ ᱦᱚᱲ ᱠᱚ ᱛᱟᱦᱮᱸ ᱠᱟᱱᱟ ᱟᱨ ᱠᱚᱲᱟ ᱠᱚ ᱛᱟᱦᱮᱸ ᱠᱟᱱᱟ, ᱱᱩᱠᱩ ᱩᱯᱚᱨ ᱨᱮ ᱯᱩᱞᱤᱥ ᱫᱟᱫᱟᱞ ᱠᱚ ᱮᱦᱚᱵ ᱠᱮᱫᱟ᱾ ᱢᱮᱱᱠᱷᱟᱱ ᱜᱟᱛᱮ ᱠᱚ, ᱡᱟᱦᱟᱸ ᱫᱚ ᱜᱚᱜᱚ ᱦᱚᱲ ᱠᱚ ᱛᱟᱦᱮᱸ ᱠᱟᱱᱟ, ᱩᱱᱠᱩ ᱟᱭᱢᱟ ᱞᱮᱠᱟᱱ ᱡᱟᱭᱜᱟ ᱨᱮᱠᱚ ᱥᱟᱵ ᱮᱫ ᱠᱚᱣᱟ ᱟᱨ ᱠᱚ ᱫᱟᱞ ᱮᱫ ᱠᱚᱣᱟ, ᱠᱤᱪᱨᱤᱡ ᱠᱚ ᱚᱨ ᱪᱤᱨᱮᱫ ᱛᱟᱠᱚᱣᱟ, ᱱᱚᱝᱠᱟ ᱱᱚᱜᱼᱚ ᱱᱟ ᱵᱷᱤᱰᱤᱭᱳ ᱨᱮᱵᱚᱱ ᱧᱮᱞ ᱠᱮᱫ᱾ ᱛᱚ ᱜᱟᱛᱮ ᱠᱚ, ᱱᱚᱜᱼᱚ ᱱᱚᱝᱠᱟ ᱛᱟᱹᱨᱤᱠᱟ ᱛᱮ ᱡᱟᱦᱟᱸ ᱫᱚ ᱩᱱᱠᱩ ᱡᱟᱭᱜᱟ ᱠᱚ ᱨᱮᱡ ᱮᱫ ᱠᱚᱣᱟ, ᱟᱨ ᱱᱩᱠᱩ ᱡᱟᱭᱜᱟ ᱠᱚᱠᱚ ᱨᱮᱡ ᱮᱫ ᱠᱚ ᱠᱷᱟᱹᱛᱤᱨ ᱛᱮ ᱥᱮ ᱢᱮᱛᱟᱜ ᱢᱮ ᱱᱩᱠᱩ ᱜᱚᱜᱚ ᱦᱚᱲ ᱥᱟᱶᱛᱮ ᱱᱚᱝᱠᱟ ᱠᱚ ᱫᱟᱞ ᱮᱫ ᱠᱚᱣᱟ ᱥᱮ ᱱᱚᱝᱠᱟ ᱠᱚ ᱚᱨᱮᱫ ᱠᱚᱣᱟ ᱥᱮ ᱠᱤᱪᱨᱤᱡ ᱠᱚ ᱚᱨᱮᱫ ᱛᱟᱠᱚᱣᱟ, ᱚᱨ ᱚᱲᱮᱡ ᱛᱟᱠᱚᱣᱟ, ᱱᱚᱣᱟ ᱤᱭᱟᱹᱛᱮ ᱟᱹᱰᱤ ᱟᱸᱴ ᱠᱚ ᱨᱟᱸᱜᱟᱣᱱᱟ ᱟᱵᱚᱨᱮᱱ ᱵᱟᱵᱟ ᱦᱚᱲ ᱠᱚ, ᱥᱟᱱᱛᱟᱲ ᱵᱟᱵᱟ ᱦᱚᱲ᱾ ᱟᱨ ᱚᱱᱟ ᱤᱭᱟᱹᱛᱮ ᱱᱩᱭ ᱯᱩᱞᱤᱥ ᱫᱚᱠᱚ ᱛᱚᱛᱠᱟᱨ ᱠᱚ ᱛᱩᱧ ᱠᱟᱫᱮᱭᱟ᱾ ᱛᱚ ᱜᱟᱛᱮ ᱠᱚ, ᱱᱚᱜᱼᱚᱭ ᱠᱟᱹᱴᱤᱡ ᱢᱟᱪᱷᱟ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱞᱮᱫᱟ᱾ ᱛᱚ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱢᱚᱡᱽ ᱯᱮ ᱵᱩᱡᱷᱟᱹᱣ ᱠᱮᱫ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ᱾ ᱛᱚ ᱧᱟᱯᱟᱢ ᱮᱱᱟ ᱵᱚᱱ ᱟᱨᱦᱚᱸ ᱫᱚᱥᱟᱨ ᱵᱷᱤᱰᱤᱭᱳ ᱨᱮ᱾ ᱡᱚᱛᱚ ᱠᱚ ᱤᱧ ᱥᱮᱫ ᱠᱷᱚᱡ ᱡᱚᱦᱟᱨ᱾